ᱥᱟᱱᱟᱢ ᱠᱚ ᱡᱚᱦᱟᱨ᱾ ᱤᱧ ᱜᱮ ᱯᱚᱨᱟᱱ ᱦᱟᱸᱥᱫᱟ᱾ ᱛᱮᱦᱮᱧ ᱟᱨ ᱢᱤᱫ ᱥᱟᱛᱟᱢ ᱟᱹᱜᱩ ᱠᱟᱛᱮ ᱤᱧ ᱦᱮᱡ ᱟᱠᱟᱱᱟ ᱟᱵᱚ ᱠᱚ ᱛᱟᱞᱟᱨᱮ, ᱟᱯᱮ ᱠᱚ ᱛᱟᱞᱟᱨᱮ᱾ ᱱᱚᱣᱟ ᱫᱚ ᱦᱩᱭᱩᱜ ᱠᱟᱱᱟ, ᱱᱚᱜᱼᱚᱭ ᱢᱟᱜᱽ ᱵᱚᱱ ᱵᱚᱸᱜᱟ ᱠᱮᱜᱼᱟ, ᱱᱟᱣᱟ ᱥᱮᱨᱢᱟ, ᱟᱹᱰᱤ ᱨᱟᱹᱥᱠᱟᱹ ᱥᱟᱛᱞᱟᱜ ᱜᱮ᱾ ᱟᱫᱚ ᱱᱚᱜᱼᱚᱭ ᱵᱟᱝ ᱵᱟᱝ ᱛᱮ ᱞᱮᱠᱷᱟ ᱞᱮᱠᱷᱟ ᱛᱮᱜᱮ ᱱᱩᱭ ᱪᱟᱸᱫᱚ ᱦᱚᱸ ᱱᱟᱦᱟᱜ ᱮ ᱫᱟᱱᱟᱝ ᱚᱜᱼᱟ᱾ ᱟᱨ ᱤᱱᱟᱹ ᱠᱟᱛᱮ ᱱᱟᱦᱟᱜ ᱯᱷᱟᱹᱜᱩᱱ ᱪᱟᱸᱫᱚᱭ ᱢᱩᱞᱩᱜᱚᱜᱼᱟ᱾ ᱚᱱᱟ ᱵᱚᱱ ᱢᱮᱱᱟ ᱡᱮ ᱟᱹᱰᱤ ᱢᱟᱨᱟᱝ ᱚᱱᱟ ᱦᱚᱸ ᱯᱟᱨᱟᱵᱽ ᱥᱮᱴᱮᱨᱚᱜᱼᱟ, ᱡᱟᱦᱟᱸ ᱫᱚᱵᱚᱱ ᱢᱮᱱᱮᱜᱼᱟ ᱵᱟᱦᱟ ᱯᱟᱨᱟᱵᱽ᱾ ᱥᱟᱹᱨᱤᱜᱮ ᱟᱹᱰᱤ ᱢᱟᱨᱟᱝ, ᱟᱹᱰᱤ ᱢᱟᱨᱟᱝ ᱜᱮ ᱢᱮᱱᱟᱠᱚ ᱵᱟᱦᱟ ᱟᱨ ᱥᱚᱦᱨᱟᱭ ᱫᱚ ᱟᱵᱚ ᱥᱟᱶᱛᱟ ᱨᱮᱱᱟᱝ ᱫᱚ ᱟᱹᱰᱤ ᱢᱟᱨᱟᱝ ᱯᱟᱨᱟᱵᱽ ᱠᱟᱱᱟ᱾ ᱟᱨ ᱱᱚᱣᱟ ᱨᱮᱜᱮ ᱫᱮᱣ ᱵᱷᱟᱹᱜᱤᱱ ᱠᱚ ᱪᱮ ᱢᱤᱥᱨᱟ ᱠᱚ, ᱦᱚᱯᱚᱱ ᱮᱨᱟ ᱠᱚ ᱡᱚᱛᱚ ᱜᱮᱵᱚᱱ ᱱᱮᱣᱛᱟ ᱵᱟᱨᱛᱮ ᱠᱚᱣᱟ᱾ ᱟᱨ ᱡᱟᱦᱟᱸ ᱜᱮ ᱟᱵᱚ ᱛᱟᱞᱟᱨᱮ ᱨᱟᱹᱥᱠᱟᱹ ᱨᱮᱱᱟᱝ ᱢᱮᱱᱟᱜ ᱟᱠᱟᱫᱼᱟ, ᱟᱵᱚ ᱵᱮᱵᱷᱟᱨ ᱨᱮᱱᱟᱝ ᱢᱮᱱᱟᱜ ᱟᱠᱟᱫᱼᱟ, ᱱᱚᱣᱟ ᱨᱮᱜᱮ ᱟᱫᱚ ᱵᱚᱱ ᱧᱟᱯᱟᱢ ᱢᱤᱫᱚᱜᱼᱟ, ᱨᱟᱹᱥᱠᱟᱹ ᱢᱤᱫᱟᱵᱚᱱ᱾ ᱟᱫᱚ ᱠᱟᱛᱷᱟ ᱱᱚᱣᱟ ᱠᱟᱱᱟ, ᱱᱚᱣᱟ ᱤᱫᱤ ᱠᱟᱛᱮᱫ ᱫᱚ ᱵᱟᱦᱟ ᱱᱟᱦᱟᱜ ᱠᱟᱛᱷᱟ ᱦᱩᱭᱩᱜ ᱠᱟᱱᱟ, ᱛᱮᱦᱮᱧᱟᱜ ᱥᱟᱛᱟᱢ ᱫᱚ ᱦᱩᱭᱩᱜ ᱠᱟᱱᱟ, ᱵᱟᱦᱟ ᱢᱟ ᱥᱟᱹᱨᱤᱜᱮ ᱟᱹᱰᱤ ᱢᱟᱨᱟᱝ ᱯᱟᱨᱟᱵᱽ ᱠᱟᱱᱟ᱾ ᱟᱨ ᱱᱚᱜᱼᱚᱭ ᱡᱩᱫᱤ ᱵᱟᱦᱟ ᱪᱟᱸᱫᱚ ᱡᱩᱫᱤ ᱢᱩᱞᱩᱜ ᱮᱱᱟᱭ, ᱟᱵᱚ ᱫᱚ ᱢᱟᱹᱡᱷᱤ ᱵᱟᱵᱟᱣᱟᱜ ᱟᱸᱫᱮ ᱛᱮ, ᱜᱚᱰᱮᱛ ᱛᱮᱯᱩᱧ, ᱟᱹᱛᱩ ᱜᱚᱨᱟᱢ ᱨᱮᱱ ᱡᱟᱦᱟᱸ ᱜᱮ ᱟᱵᱚ ᱢᱟᱹᱡᱷᱤ ᱦᱚᱯᱚᱱ ᱠᱚ ᱢᱮᱱᱟᱜ ᱟᱠᱟᱫ ᱵᱚᱱᱟ, ᱥᱟᱱᱟᱢ ᱠᱚ ᱡᱟᱣᱨᱟ ᱢᱤᱫᱚᱜᱼᱟ, ᱦᱚᱦᱚ ᱟᱵᱚᱱᱟᱭ᱾ ᱡᱟᱣᱨᱟ ᱢᱤᱫ ᱞᱮᱱᱠᱷᱟᱱ ᱟᱫᱚ ᱱᱚᱣᱟ ᱠᱚ ᱜᱟᱯᱟᱞᱢᱟᱨᱟᱣᱟ ᱡᱮ ᱱᱚᱜᱼᱚᱭ ᱯᱷᱟᱹᱜᱩᱱ ᱪᱟᱸᱫᱚ ᱢᱟᱭ ᱢᱩᱞᱩᱜ ᱮᱱᱟ, ᱟᱫᱚ ᱚᱠᱟ ᱦᱤᱞᱳᱜ ᱠᱚᱛᱮ ᱯᱟᱲᱟᱜ ᱠᱟᱱᱟ ᱛᱟᱵᱚᱱ ᱟᱵᱚᱣᱟᱜ ᱵᱟᱦᱟ ᱯᱟᱨᱟᱵᱽ ᱫᱚ? ᱛᱮᱦᱮᱧ ᱢᱩᱞᱩᱜ 5 ᱢᱟᱦᱟ ᱨᱮ ᱚᱠᱚᱭ ᱠᱚᱫᱚ ᱠᱚ ᱵᱟᱦᱟᱜᱼᱟ᱾ ᱟᱫᱚ ᱚᱱᱟ ᱞᱮᱠᱟᱛᱮ ᱟᱫᱚ ᱠᱟᱛᱷᱟ ᱦᱚᱸ ᱱᱚᱣᱟ ᱦᱩᱭᱩᱜ ᱠᱟᱱᱟ, ᱡᱩᱫᱤ ᱵᱚᱱ ᱱᱮᱰᱟ ᱜᱚᱸᱰᱟ ᱠᱮᱜᱼᱟ ᱵᱚᱱ, ᱢᱮᱱ ᱠᱮᱜᱼᱟ ᱵᱚᱱ ᱡᱮ ᱵᱟᱝᱟ, ᱡᱮ ᱢᱩᱞᱩᱜ 5 ᱢᱟᱦᱟ ᱤᱱᱟᱹ ᱦᱤᱞᱳᱜ ᱯᱟᱲᱟᱜ ᱠᱟᱱᱟ, ᱟᱫᱚ ᱵᱚᱱ ᱢᱮᱱᱟ ᱡᱮ ᱢᱟ ᱤᱱᱟᱹ ᱦᱤᱞᱳᱜ ᱠᱷᱚᱱᱟᱜ ᱜᱮ ᱟᱵᱚ ᱫᱚ ᱡᱟᱦᱟᱸ ᱱᱟᱦᱟᱜ ᱵᱚᱱ ᱢᱮᱱᱮᱜᱼᱟ ᱡᱮ ᱵᱟᱝᱟ ᱢᱩᱞᱩᱜ 5 ᱢᱟᱦᱟ ᱨᱮᱵᱚᱱ ᱵᱚᱸᱜᱟᱜᱼᱟ, ᱮᱱᱠᱷᱟᱱ ᱟᱵᱚ ᱫᱚ ᱦᱩᱭ ᱫᱟᱲᱮᱭᱟᱜᱼᱟ 3 ᱢᱟᱦᱟ ᱟᱨ ᱵᱟᱝᱠᱷᱟᱱ 5 ᱢᱟᱦᱟ ᱠᱷᱚᱱᱟᱜ ᱦᱚᱸ ᱵᱟᱨ ᱡᱚᱝ ᱨᱮᱠᱚ ᱛᱟᱦᱮᱱᱟ᱾ ᱟᱫᱚ ᱚᱱᱮ ᱡᱮ ᱵᱟᱨ ᱟᱠᱚ ᱱᱤᱨᱚᱲ ᱛᱮᱵᱚᱱ ᱛᱟᱦᱮᱱᱟ᱾ ᱟᱨ ᱱᱚᱝᱠᱟ ᱠᱟᱛᱮᱫ ᱛᱮᱦᱮᱧ ᱟᱵᱚ ᱫᱚ ᱱᱤᱨᱵᱟᱨ ᱟᱵᱚᱱ ᱟᱨ 3 ᱢᱟᱦᱟ ᱡᱟᱦᱟᱸ ᱞᱮᱠᱟ ᱟᱵᱚᱣᱟᱜ ᱢᱮᱱᱟᱜᱼᱟ, ᱢᱟᱲᱟᱝ ᱦᱤᱞᱳᱜ ᱫᱚ ᱩᱢ ᱱᱟᱲᱠᱟᱜ ᱟᱵᱚᱱ, ᱵᱚᱸᱜᱟ ᱵᱩᱨᱩ ᱦᱚᱸ ᱟᱵᱚ ᱥᱟᱶ ᱛᱮᱜᱮ ᱵᱚᱱ ᱩᱢ ᱱᱟᱲᱠᱟ ᱠᱚᱣᱟ᱾ ᱫᱚᱥᱟᱨ ᱫᱚ ᱦᱩᱭᱩᱜ ᱠᱟᱱᱟ ᱟᱵᱚ ᱡᱟᱦᱮᱨ ᱨᱮ ᱵᱟᱦᱟ ᱵᱚᱱ ᱵᱚᱸᱜᱟᱭᱮᱜᱼᱟ᱾ ᱛᱮᱥᱟᱨ ᱨᱮ ᱦᱩᱭᱩᱜ ᱠᱟᱱᱟ ᱟᱜ ᱵᱚᱱ ᱨᱟᱲᱟᱭᱮᱜᱼᱟ᱾ ᱟᱫᱚ ᱱᱚᱜᱼᱚ ᱱᱚᱝᱠᱟ ᱞᱮᱠᱷᱟ ᱞᱮᱠᱷᱟᱛᱮ ᱯᱮ ᱢᱟᱦᱟ ᱞᱮᱜᱽ ᱨᱮᱱᱟᱝ ᱫᱚ ᱢᱮᱱᱟᱜᱼᱟ᱾ ᱟᱨ ᱱᱚᱣᱟ ᱛᱟᱞᱟᱨᱮ ᱟᱵᱚᱣᱟᱜ ᱡᱟᱦᱟᱸ ᱜᱮ ᱨᱟᱹᱥᱠᱟᱹ ᱨᱮᱱᱟᱝ ᱢᱮᱱᱟᱜ ᱟᱠᱟᱫᱟ, ᱢᱟᱱᱮ ᱫᱚ ᱫᱷᱚᱨᱚᱢ ᱟᱠᱷᱲᱟ ᱨᱮ ᱟᱵᱚ ᱫᱚ ᱤᱱᱟᱹ ᱦᱤᱞᱳᱜ, ᱡᱟᱦᱟᱸ ᱦᱤᱞᱳᱜ ᱵᱟᱦᱟ ᱵᱚᱱ ᱵᱚᱸᱜᱟ ᱠᱮᱜᱼᱟ, ᱡᱟᱦᱮᱨ ᱛᱮ ᱢᱟᱲᱟᱝ ᱢᱟᱵᱚᱱ ᱥᱮᱱ ᱮᱱᱟ, ᱱᱟᱭᱠᱮ ᱵᱚᱱ ᱤᱫᱤ ᱠᱮᱫᱮᱭᱟ ᱮᱱᱮᱡ ᱥᱮᱨᱮᱧ ᱟᱛᱮᱱ ᱜᱮ, ᱟᱨ ᱨᱩᱣᱟᱹᱲ ᱡᱚᱠᱷᱚᱡ ᱦᱚᱸ ᱮᱱᱮᱡ ᱥᱮᱨᱮᱧ ᱠᱟᱛᱮᱱ ᱜᱮ ᱟᱨ ᱫᱚᱵᱚᱱ ᱟᱹᱜᱩ ᱨᱩᱣᱟᱹᱲᱮᱭᱟ ᱛᱮᱦᱮᱧ ᱚᱲᱟᱜ ᱛᱮ᱾ ᱤᱱᱟᱹ ᱠᱟᱛᱮᱱ ᱚᱱᱟ ᱫᱷᱚᱨᱚᱢ ᱟᱠᱷᱲᱟ ᱨᱮ ᱵᱟᱦᱟ ᱵᱚᱱ ᱮᱱᱮᱡᱼᱟ᱾ ᱵᱟᱦᱟ ᱵᱚᱱ ᱮᱱᱮᱡ ᱛᱮ ᱡᱟᱦᱟᱸ ᱜᱮᱵᱚᱱ ᱨᱟᱹᱥᱠᱟᱹᱭᱟᱵᱚᱱ, ᱮᱱᱮᱡ ᱟᱵᱚᱱ, ᱥᱮᱨᱮᱧ ᱟᱵᱚᱱ᱾ ᱟᱨ ᱱᱚᱝᱠᱟ ᱠᱟᱛᱮᱱ ᱦᱩᱭᱩᱜ ᱠᱟᱱᱟ, ᱤᱱᱟᱹ ᱦᱤᱞᱳᱜ ᱫᱚ ᱡᱟᱦᱟᱸ ᱞᱮᱠᱟ ᱱᱟᱦᱟᱜ ᱟᱯᱱᱟᱨᱟᱜ ᱵᱟᱰᱟᱭ ᱢᱮᱱᱟᱜ ᱟᱠᱟᱫᱟ ᱡᱮ ᱵᱟᱦᱟ ᱫᱚ ᱮᱸᱰᱮ ᱫᱷᱟᱹᱵᱤᱡ ᱜᱮᱵᱚᱱ ᱮᱱᱮᱡᱼᱟ᱾ ᱵᱟᱦᱟ ᱵᱚᱱ ᱮᱱᱮᱡ ᱠᱮᱜᱼᱟ, ᱟᱫᱚ ᱫᱚᱥᱟᱨ ᱦᱤᱞᱳᱜ ᱫᱚ ᱡᱟᱦᱟᱸᱭ ᱨᱟᱹᱥᱠᱟᱹ ᱡᱩᱫᱤ ᱥᱟᱱᱟᱭᱮᱫ ᱵᱚᱱᱟ, ᱤᱱᱟᱹ ᱦᱤᱞᱳᱜ ᱦᱚᱸᱠᱚ ᱮᱱᱮᱡᱼᱟ᱾ ᱟᱫᱚ ᱟᱵᱚ ᱵᱚ ᱢᱮᱱᱟ ᱰᱟᱦᱟᱨ ᱵᱚᱱ ᱮᱱᱮᱡᱼᱟ᱾ ᱟᱨ ᱡᱟᱦᱟᱸ ᱛᱤᱱᱟᱹᱜ ᱫᱤᱱ ᱜᱮᱠᱚ ᱨᱟᱹᱥᱠᱟᱹ ᱫᱟᱲᱮᱭᱟᱜᱼᱟ, ᱚᱱᱟ ᱟᱵᱚ ᱫᱚ ᱞᱮᱠ ᱵᱷᱟᱜᱽ ᱢᱮᱱᱟᱜ ᱟᱠᱟᱫᱼᱟ ᱚᱱᱟ ᱨᱮᱱᱟᱝ ᱦᱚᱸ ᱰᱟᱦᱟᱨ᱾ ᱟᱫᱚ ᱱᱚᱝᱠᱟ ᱠᱚ ᱢᱮᱱᱟ ᱡᱮ ᱱᱚᱣᱟ ᱫᱚ ᱵᱚᱸᱜᱟ ᱵᱩᱨᱩ ᱛᱩᱞᱩᱡ ᱥᱟᱹᱜᱟᱹᱭ ᱡᱚᱯᱲᱟᱣ ᱟᱱᱟᱜ ᱱᱚᱣᱟ ᱠᱚᱫᱚ ᱮᱱᱮᱡ ᱥᱮᱨᱮᱧ ᱫᱚ ᱠᱟᱱᱟ᱾ ᱢᱟᱱᱮ ᱨᱚᱲ ᱞᱟᱸᱫᱽ ᱞᱮᱠᱟᱱᱟᱜ ᱡᱤᱱᱤᱥ ᱫᱚ ᱵᱟᱝ ᱠᱟᱱᱟ᱾ ᱚᱱᱟ ᱛᱮᱜᱮ ᱦᱟᱯᱲᱟᱢ ᱠᱚ ᱢᱮᱱᱟ ᱡᱮ ᱟᱹᱣᱲᱤ ᱫᱤᱱ, ᱟᱹᱛᱷᱟᱹᱣᱲᱤ ᱫᱤᱱ, ᱟᱹᱣᱲᱤ ᱡᱟᱭᱜᱟ ᱨᱮ ᱱᱚᱣᱟ ᱫᱚ ᱮᱱᱮᱡ ᱥᱮᱨᱮᱧ ᱫᱚ ᱮᱠᱟᱞ ᱜᱮ ᱢᱟᱱᱟ ᱜᱮ ᱢᱮᱱᱟᱜᱼᱟ᱾ ᱟᱨ ᱱᱚᱝᱠᱟ ᱦᱚᱸᱠᱚ ᱢᱮᱢᱮᱱ ᱛᱟᱦᱮᱱᱚᱜ ᱡᱮ ᱟᱞᱚᱭᱟᱯᱮ ᱥᱮᱨᱮᱧ ᱵᱟᱲᱟᱭᱟ ᱪᱮ ᱟᱞᱚᱯᱮ ᱜᱳᱞᱟ, ᱱᱚᱣᱟ ᱠᱚᱫᱚ ᱵᱚᱸᱜᱟ ᱵᱩᱨᱩ ᱥᱮᱨᱮᱧ ᱠᱟᱱᱟ, ᱵᱟᱦᱟ ᱥᱮᱨᱮᱧ ᱫᱚ, ᱟᱨ ᱵᱟᱠᱷᱟᱱ ᱫᱚ ᱩᱵ ᱡᱩᱣᱟ᱾ ᱱᱚᱜᱼᱚ ᱱᱚᱝᱠᱟ ᱠᱚ ᱢᱟᱱᱟ ᱛᱟᱦᱮᱱᱚᱜ᱾ ᱟᱫᱚ ᱠᱤᱪᱷᱩ ᱜᱟᱱ ᱫᱤᱱ ᱠᱷᱚᱱᱟᱜ ᱱᱚᱜᱼᱚᱭ ᱧᱮᱞ ᱧᱟᱢᱚᱜ ᱠᱟᱱᱟ, ᱢᱟᱲᱟᱝ ᱢᱟ ᱱᱚᱝᱠᱟ ᱦᱚᱸ ᱦᱟᱯᱲᱟᱢ ᱠᱚᱠᱚ ᱞᱟᱹᱭᱟ ᱡᱮ ᱱᱚᱣᱟ ᱡᱤᱱᱤᱥ ᱫᱚ ᱟᱹᱛᱩ ᱚᱲᱟᱜ ᱨᱮᱜᱮ ᱢᱟᱱᱟᱣ ᱵᱟᱛᱟᱣ ᱛᱟᱦᱮᱱᱚᱜ᱾ ᱟᱫᱚ ᱱᱤᱛᱚᱜ ᱠᱤᱪᱷᱩ ᱜᱟᱱ ᱫᱤᱱ ᱦᱩᱭᱩᱜ ᱠᱟᱱᱟ, ᱱᱚᱣᱟ ᱧᱮᱞ ᱧᱟᱢᱚᱜ ᱠᱟᱱᱟ, ᱱᱚᱣᱟ ᱟᱸᱡᱚᱢᱚᱜ ᱠᱟᱱᱟ ᱵᱟᱹᱲᱛᱤ ᱠᱟᱛᱮᱱ, ᱡᱟᱭᱜᱟ ᱡᱟᱹᱱᱤᱡ ᱟᱹᱰᱤᱜᱟᱱ ᱡᱟᱭᱜᱟ ᱨᱮ ᱫᱤᱥᱚᱢ ᱵᱟᱦᱟ ᱢᱮᱱᱛᱮ ᱱᱚᱜ ᱵᱚᱱ ᱢᱟᱱᱟᱣᱮᱜᱼᱟ᱾ ᱮᱱᱠᱷᱟᱱ ᱱᱚᱣᱟ ᱜᱮ ᱛᱤᱱᱟᱹᱜ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱫᱤᱥᱚᱢ ᱵᱟᱦᱟ ᱵᱚᱱ ᱢᱮᱱᱮᱜᱼᱟ, ᱟᱨ ᱪᱷᱩᱴᱤ ᱫᱤᱱ ᱨᱮ ᱚᱠᱚᱭ ᱪᱚ ᱱᱟᱦᱟᱜ ᱥᱩᱱᱵᱟᱨ ᱫᱤᱱ, ᱚᱠᱟ ᱡᱟᱭᱜᱟ ᱨᱮᱫᱚ ᱨᱚᱵᱤᱵᱟᱨ, ᱵᱟᱠᱷᱟᱱ ᱚᱠᱟ ᱡᱚᱦᱚᱡ ᱫᱚ ᱥᱩᱠᱩᱞᱵᱟᱨ ᱫᱤᱱ ᱨᱮᱦᱚᱸ, ᱟᱨ ᱵᱟᱠᱷᱟᱱ ᱟᱹᱣᱲᱤ ᱫᱤᱱ ᱨᱮᱦᱚᱸ᱾ ᱟᱫᱚ ᱱᱚᱜᱼᱚ ᱱᱚᱝᱠᱟ ᱟᱵᱚ ᱫᱤᱥᱚᱢ ᱵᱟᱦᱟ ᱡᱟᱦᱟᱸ ᱵᱚᱱ ᱢᱟᱱᱟᱣᱮᱫᱼᱟ, ᱱᱚᱣᱟ ᱫᱚ ᱛᱤᱱᱟᱹᱜ ᱜᱟᱱᱚᱜ ᱠᱟᱱᱟ ᱪᱮ ᱵᱟᱭ ᱜᱟᱱᱚᱜ ᱠᱟᱱᱟ, ᱱᱚᱣᱟ ᱢᱟ ᱢᱮᱱ ᱜᱟᱱᱚᱜᱼᱟ᱾ ᱚᱱᱟ ᱧᱩᱛᱩᱢ ᱛᱮᱢᱟ, ᱚᱱᱟ ᱜᱚᱨᱟᱢ ᱨᱮᱢᱟ ᱟᱵᱚ ᱵᱟᱦᱟ ᱵᱚᱱ ᱵᱚᱸᱜᱟ ᱠᱮᱜᱼᱟ, ᱟᱨ ᱱᱚᱜᱼᱚᱭ ᱡᱟᱦᱟᱸ ᱜᱮ ᱱᱟᱦᱟᱜ ᱢᱟᱱᱟᱣ ᱟᱨ ᱵᱟᱛᱟᱣ ᱵᱚᱱ ᱠᱚᱨᱟᱣ ᱠᱮᱜᱼᱟ᱾ ᱢᱮᱱᱠᱷᱟᱱ ᱱᱚᱜᱼᱚᱭ ᱡᱮ ᱛᱮᱦᱮᱧ ᱫᱤᱥᱚᱢ ᱵᱟᱦᱟ ᱵᱚᱱ ᱢᱮᱱᱮᱜᱼᱟ, ᱠᱟᱛᱷᱟ ᱱᱚᱣᱟ ᱱᱚᱝᱠᱟᱜ ᱠᱟᱱᱟ, ᱢᱤᱢᱤᱫ ᱫᱷᱟᱣ ᱫᱚ ᱵᱷᱟᱵᱽ ᱦᱚᱸ ᱵᱩᱡᱷᱟᱹᱜᱼᱟ ᱡᱮ ᱛᱮᱦᱮᱧ ᱫᱤᱥᱚᱢ ᱵᱟᱦᱟ ᱡᱟᱦᱟᱸ ᱵᱚᱱ ᱢᱮᱱᱮᱜᱼᱟ, ᱱᱚᱣᱟ ᱚᱱᱟ ᱡᱟᱦᱮᱨ ᱜᱟᱲ ᱨᱮᱫᱚ ᱪᱮᱫ ᱚᱠᱟ ᱫᱤᱥᱚᱢ ᱥᱤᱢᱟᱹ ᱧᱩᱛᱩᱢ ᱛᱮ ᱱᱚᱣᱟ ᱫᱚ ᱵᱚᱸᱜᱟᱜ ᱠᱟᱱᱟ? ᱩᱭᱦᱟᱹᱨ ᱟᱹᱪᱩᱨ ᱞᱮᱠᱷᱟᱱ ᱢᱟ ᱱᱟᱦᱟᱜ ᱪᱮᱫ ᱱᱚᱣᱟ ᱤᱫᱤ ᱠᱟᱛᱮᱱ ᱫᱚ ᱫᱤᱥᱚᱢ ᱨᱮᱱ ᱦᱚᱲ ᱟᱵᱚ, ᱪᱮᱫ ᱟᱵᱚ ᱫᱤᱥᱚᱢ ᱨᱮᱱᱟᱜ ᱢᱤᱫᱴᱤᱡ ᱟᱠᱷᱲᱟ ᱢᱮᱱᱟᱜᱼᱟ? ᱚᱱᱟ ᱢᱟ ᱢᱤᱫᱴᱤᱡ ᱡᱟᱦᱟᱸ ᱥᱤᱢᱟᱹ, ᱡᱟᱦᱟᱸ ᱜᱚᱨᱟᱢ ᱨᱮ ᱢᱮᱱᱟᱜᱼᱟ, ᱚᱱᱟ ᱜᱚᱨᱟᱢ ᱨᱮᱱᱟᱝ ᱟᱠᱷᱲᱟ ᱨᱮᱜᱮ, ᱫᱷᱚᱨᱚᱢ ᱟᱠᱷᱲᱟ ᱨᱮᱜᱮ ᱫᱩᱲᱩᱵ ᱢᱤᱫ ᱟᱪᱟᱨ ᱢᱤᱫ ᱵᱤᱪᱟᱹᱨ ᱢᱤᱫ ᱠᱟᱛᱮᱱ ᱡᱟᱦᱟᱸ ᱜᱮᱵᱚᱱ ᱠᱚᱨᱟᱣᱮᱫᱼᱟ᱾ ᱟᱫᱚ ᱪᱮᱫ ᱫᱤᱥᱚᱢ ᱨᱮᱱᱟᱝ ᱢᱤᱫᱴᱤᱡ ᱟᱠᱷᱲᱟ ᱢᱮᱱᱟᱜᱼᱟ? ᱚᱱᱟ ᱫᱤᱥᱚᱢ ᱟᱠᱷᱲᱟ ᱨᱮ ᱛᱮᱦᱮᱧ ᱫᱤᱥᱚᱢ ᱨᱮᱱ ᱡᱟᱦᱟᱸ ᱜᱮ ᱦᱚᱲ ᱵᱚᱱ ᱡᱟᱣᱨᱟ ᱢᱤᱫ ᱠᱟᱛᱮᱱ ᱱᱚᱣᱟ ᱫᱚᱵᱚᱱ ᱱᱮᱰᱟ ᱜᱚᱸᱰᱟ ᱟᱠᱟᱜᱼᱟ? ᱵᱟᱝ ᱠᱟᱱᱟ ᱯᱟᱞᱮᱱᱚᱜ, ᱵᱟᱝ ᱵᱚᱱ ᱱᱚᱝᱠᱟᱭᱮᱫᱼᱟ᱾ ᱢᱮᱱᱠᱷᱟᱱ ᱱᱚᱣᱟ ᱫᱚ ᱱᱤᱛᱚᱜ ᱫᱚ ᱨᱟᱹᱥᱠᱟᱹ ᱥᱩᱢᱩᱝ ᱞᱮᱠᱟ ᱜᱮᱵᱚᱱ ᱵᱩᱡᱷᱟᱹᱣᱮᱫᱼᱟ ᱡᱮ ᱵᱟᱝᱟ, ᱟᱞᱮ ᱫᱚ ᱯᱷᱟᱞᱱᱟ ᱡᱟᱭᱜᱟ ᱨᱮ ᱫᱤᱥᱚᱢ ᱵᱟᱦᱟᱜ ᱠᱟᱱᱟᱞᱮ, ᱢᱟ ᱦᱤᱡᱩᱜ ᱯᱮ, ᱨᱟᱹᱥᱠᱟᱹᱭᱟᱵᱚᱱ, ᱮᱢᱟᱱᱟᱵᱚᱱ᱾ ᱟᱨ ᱤᱱᱟᱹ ᱦᱤᱞᱳᱜ ᱜᱮ, ᱤᱱᱟᱹ ᱫᱷᱟᱹᱵᱤᱡ ᱜᱮ᱾ ᱢᱮᱱᱠᱷᱟᱱ ᱚᱱᱮ ᱡᱮ ᱮᱛᱚᱦᱚᱵ ᱨᱤᱧ ᱞᱟᱹᱭ ᱠᱮᱜᱼᱟ, ᱯᱮ ᱢᱟᱦᱟ ᱛᱟᱵᱚᱱ ᱟᱵᱚᱣᱟᱜ ᱡᱟᱦᱟᱸ ᱞᱮᱠ ᱵᱷᱟᱜᱽ ᱢᱮᱱᱟᱜᱼᱟ᱾ ᱢᱟᱲᱟᱝ ᱦᱤᱞᱳᱜ ᱫᱚ ᱩᱢ ᱱᱟᱲᱠᱟ ᱢᱮᱱᱟᱜᱼᱟ᱾ ᱪᱮᱫ ᱩᱢ ᱱᱟᱲᱠᱟ ᱨᱮ ᱪᱮᱫ ᱫᱤᱥᱚᱢ ᱦᱚᱲ ᱠᱚ ᱛᱟᱦᱮᱸᱭᱟ? ᱫᱤᱥᱚᱢ ᱦᱚᱲ ᱛᱮᱦᱮᱧ ᱫᱚᱵᱚᱱ ᱵᱟᱲᱟᱭ ᱦᱚᱪᱚ ᱞᱮᱫ ᱠᱚᱣᱟ ᱪᱮ ᱦᱮᱡ ᱟᱠᱚ ᱛᱮᱦᱮᱧ ᱦᱩᱭᱩᱜ ᱠᱟᱱᱟ ᱚᱱᱟ ᱠᱟᱹᱢᱤ ᱦᱚᱨᱟ ᱨᱮ? ᱪᱮ ᱫᱚᱥᱟᱨ ᱦᱤᱞᱳᱜᱟᱜ ᱡᱟᱦᱟᱸ ᱡᱟᱦᱮᱨ ᱨᱮᱵᱚᱱ ᱨᱟᱹᱥᱠᱟᱹᱭᱮᱫᱼᱟ ᱵᱚᱱ, ᱮᱱᱮᱡ ᱥᱮ ᱥᱮᱨᱮᱧᱮᱫᱼᱟ ᱵᱚᱱ, ᱚᱱᱟ ᱢᱟ ᱱᱟᱦᱟᱜ ᱢᱮᱱᱟᱜ ᱟᱠᱟᱫ ᱜᱮᱭᱟ᱾ ᱢᱮᱱᱠᱷᱟᱱ ᱛᱮᱥᱟᱨ ᱦᱤᱞᱳᱜᱟᱜ ᱡᱟᱦᱟᱸ ᱡᱮᱵᱚᱱ ᱢᱮᱱᱮᱫᱼᱟ ᱟᱜ ᱨᱟᱲᱟ ᱱᱟᱭᱠᱮ ᱵᱟᱵᱟ ᱚᱲᱟᱜ ᱨᱮ, ᱪᱮᱫ ᱫᱤᱥᱚᱢ ᱨᱮᱱ ᱦᱚᱲ ᱛᱮᱦᱮᱧ ᱫᱚᱵᱚᱱ ᱡᱟᱣᱨᱟ ᱢᱤᱫᱚᱜ ᱠᱟᱱᱟ? ᱮᱱᱠᱷᱟᱱ ᱢᱤᱫᱴᱤᱡ ᱜᱚᱨᱟᱢ ᱨᱮ, ᱤᱱᱟᱹ ᱜᱚᱨᱟᱢ ᱨᱮᱜᱮ ᱱᱟᱦᱟᱜ ᱵᱟᱵᱟᱨ ᱫᱷᱟᱣ ᱛᱮ ᱛᱮᱦᱮᱧ ᱦᱩᱭᱩᱜ ᱠᱟᱱᱟ ᱱᱚᱣᱟ ᱡᱤᱱᱤᱥ ᱵᱚᱱ ᱠᱟᱹᱢᱤᱭᱮᱫᱼᱟ, ᱫᱤᱥᱚᱢ ᱵᱟᱦᱟᱜ ᱠᱟᱱᱟ ᱵᱚᱱ᱾ ᱮᱱᱠᱷᱟᱱ ᱚᱠᱟ ᱥᱮᱫ ᱱᱚᱣᱟ ᱫᱚ ᱟᱵᱚᱣᱟᱜ ᱥᱚᱢᱟᱡᱽ ᱪᱮ ᱟᱵᱚᱣᱟᱜ ᱱᱚᱣᱟ ᱥᱟᱶᱛᱟ ᱨᱮᱱᱟᱝ ᱨᱟᱭ ᱫᱚ ᱪᱮ ᱵᱚᱸᱜᱟ ᱠᱚ ᱛᱩᱞᱩᱡᱟᱜ ᱛᱮᱦᱮᱧ ᱡᱟᱦᱟᱸ ᱡᱤᱱᱤᱥ ᱠᱟᱱᱟ, ᱚᱠᱟ ᱥᱮᱫ ᱵᱚᱱ ᱤᱫᱤᱭᱮᱫᱼᱟ ᱱᱚᱣᱟ ᱫᱚ? ᱩᱭᱦᱟᱹᱨ ᱢᱟ, ᱵᱤᱪᱟᱹᱨ ᱢᱟ, ᱱᱚᱣᱟ ᱫᱚ ᱦᱚᱴᱟᱛ ᱫᱚ ᱵᱟᱵᱚᱱ ᱨᱟᱹᱜᱤᱜᱼᱟ, ᱵᱟᱵᱚᱱ ᱟᱹᱲᱤᱥᱚᱜᱼᱟ᱾ ᱪᱤᱠᱟᱹᱛᱮ ᱟᱵᱚ ᱫᱚ ᱱᱚᱣᱟ ᱫᱚ ᱵᱚᱸᱜᱟ ᱵᱩᱨᱩᱣᱟᱜ ᱡᱤᱱᱤᱥ ᱠᱟᱱᱟ, ᱵᱚᱸᱜᱟ ᱵᱩᱨᱩ ᱛᱩᱞᱩᱡᱟᱜ ᱠᱟᱱᱟ᱾ ᱟᱨ ᱱᱚᱜᱼᱚ ᱱᱚᱝᱠᱟ ᱛᱮᱦᱮᱧ ᱫᱚ ᱟᱵᱚ ᱫᱚ ᱟᱯᱟᱱ ᱟᱹᱯᱤᱱ ᱡᱟᱦᱟᱸ ᱞᱮᱠᱟ ᱜᱮᱵᱚᱱ ᱢᱚᱱᱮ ᱠᱮᱜᱼᱟ, ᱡᱟᱦᱟᱸ ᱞᱮᱠᱟ ᱜᱮᱵᱚᱱ ᱠᱩᱥᱤᱭᱟᱫᱼᱟ, ᱚᱱᱟ ᱞᱮᱠᱟ ᱜᱮ ᱛᱮᱦᱮᱧ ᱫᱚ ᱯᱟᱛᱟ ᱞᱮᱠᱟ ᱜᱮᱵᱚᱱ ᱱᱚᱣᱟ ᱫᱚᱵᱚᱱ ᱵᱩᱡᱷᱟᱹᱣ ᱟᱠᱟᱫᱼᱟ᱾ ᱯᱟᱪᱷᱮ ᱱᱚᱣᱟᱛᱮ ᱛᱮᱦᱮᱧ ᱟᱵᱚᱨᱮᱱ ᱵᱚᱸᱜᱟ ᱵᱩᱨᱩ ᱠᱚ ᱵᱟᱹᱲᱤᱡᱚᱜ ᱠᱟᱱᱟ, ᱯᱟᱪᱷᱮ ᱱᱚᱣᱟᱛᱮ ᱛᱮᱦᱮᱧ ᱫᱤᱥᱚᱢ ᱵᱟᱹᱲᱤᱡᱚᱜ ᱠᱟᱱᱟ᱾ ᱪᱤᱠᱟᱹᱛᱮ ᱵᱟᱦᱟ ᱢᱟ ᱜᱚᱴᱟ ᱫᱤᱥᱚᱢ ᱜᱮᱵᱚᱱ ᱵᱟᱦᱟᱜ ᱠᱟᱱᱟ, ᱟᱨ ᱢᱤᱫ ᱫᱷᱟᱣ ᱛᱮᱜᱮ ᱞᱮᱠᱟᱜᱮ ᱵᱟᱦᱟ ᱫᱚ ᱛᱮᱦᱮᱧ ᱫᱚ ᱥᱟᱨᱡᱚᱢ ᱵᱟᱦᱟ ᱛᱮᱵᱚᱱ ᱵᱟᱦᱟᱜ ᱠᱟᱱᱟ, ᱢᱟᱛᱠᱚᱢ ᱜᱮᱞᱮ ᱦᱚᱸᱵᱚᱱ ᱯᱮᱨᱮᱡ ᱩᱢᱟᱹᱲᱮᱫ ᱠᱚᱜᱮᱭᱟ᱾ ᱮᱱᱠᱷᱟᱱ ᱪᱮᱫ ᱱᱚᱣᱟ ᱫᱤᱥᱚᱢ ᱨᱮᱫᱚ ᱢᱮᱱ ᱜᱟᱱᱚᱜᱼᱟ, ᱟᱵᱚ ᱵᱷᱟᱨᱚᱛ ᱡᱟᱠᱟᱛ ᱨᱮᱜᱮ ᱪᱮᱫ ᱱᱚᱣᱟ ᱜᱚᱨᱟᱢ ᱨᱮᱫᱚ ᱵᱷᱮᱜᱟᱨ ᱥᱚᱢᱚᱭ ᱨᱮ ᱛᱮᱦᱮᱧ ᱵᱟᱦᱟᱜ ᱠᱟᱱᱟ, ᱦᱟᱱᱟ ᱜᱚᱨᱟᱢ ᱨᱮᱫᱚ ᱵᱷᱮᱜᱟᱨ ᱥᱚᱢᱚᱭ ᱨᱮ ᱵᱟᱦᱟᱜ ᱠᱟᱱᱟ, ᱚᱱᱠᱟᱱ ᱠᱟᱛᱷᱟ ᱢᱟ ᱵᱟᱝ ᱠᱟᱱᱟ᱾ ᱟᱫᱚ ᱱᱚᱜᱼᱚ ᱱᱚᱝᱠᱟᱱ ᱡᱤᱱᱤᱥ ᱠᱚᱜᱮ ᱠᱟᱱᱟ᱾ ᱟᱵᱚ ᱫᱚ ᱟᱵᱚᱣᱟᱜ ᱥᱟᱶᱛᱟ ᱨᱮᱱᱟᱝ ᱫᱚ, ᱥᱟᱶᱛᱟ ᱫᱚ ᱥᱟᱶ ᱥᱟᱶ ᱛᱮᱜᱮ, ᱟᱨ ᱤᱱᱟᱹ ᱡᱤᱱᱤᱥ ᱜᱮ, ᱟᱨ ᱟᱵᱚ ᱞᱟᱹᱜᱤᱫ ᱛᱮᱦᱚᱸ ᱪᱟᱸᱫᱚ ᱦᱚᱸ ᱤᱱᱤᱜᱮ ᱟᱨ ᱵᱚᱸᱜᱟ ᱦᱚᱸ ᱤᱱᱤᱜᱮ᱾ ᱪᱟᱸᱫᱚ ᱦᱚᱸ ᱡᱚᱛᱚ ᱡᱟᱭᱜᱟ ᱨᱮᱜᱮ ᱤᱱᱟᱹ ᱚᱠᱛᱚ ᱨᱮᱜᱮ ᱢᱩᱞᱩᱜᱚᱜᱼᱟᱭ᱾ ᱛᱮᱦᱮᱧ ᱱᱚᱣᱟ ᱟᱹᱛᱩ ᱨᱮᱦᱚᱸ ᱤᱱᱟᱹ ᱦᱤᱞᱳᱜ ᱜᱮ, ᱦᱟᱱᱟ ᱟᱹᱛᱩ ᱨᱮᱦᱚᱸ ᱚᱱᱟ ᱦᱤᱞᱳᱜ ᱜᱮ᱾ ᱵᱚᱸᱜᱟ ᱦᱚᱸ, ᱥᱤᱧ ᱵᱚᱸᱜᱟ ᱡᱟᱦᱟᱸᱭ ᱵᱚᱱ ᱢᱮᱛᱟᱭ ᱠᱟᱱᱟ, ᱤᱱᱟᱹ ᱵᱮᱲᱟ ᱨᱮᱜᱮ ᱨᱟᱠᱟᱵ ᱠᱟᱱᱟ ᱜᱚᱴᱟ ᱯᱟᱲᱟ ᱜᱮ᱾ ᱮᱱᱠᱷᱟᱱ ᱢᱮᱱᱮᱫᱼᱟ ᱵᱚᱱ ᱪᱟᱸᱫᱚ ᱵᱚᱸᱜᱟ, ᱮᱱᱠᱷᱟᱱ ᱱᱩᱠᱩ ᱵᱚᱸᱜᱟ ᱟᱨ ᱵᱩᱨᱩ ᱥᱟᱞᱟᱜ ᱛᱮᱦᱮᱧ ᱫᱚ ᱡᱚᱯᱲᱟᱣ ᱢᱤᱫ ᱢᱮᱱᱟᱜ ᱵᱚᱱᱟ᱾ ᱮᱱᱠᱷᱟᱱ ᱱᱚᱜᱼᱚ ᱱᱚᱣᱟ ᱡᱤᱱᱤᱥ ᱠᱚᱜᱮ ᱩᱭᱦᱟᱹᱨ ᱢᱟ᱾ ᱫᱤᱥᱚᱢ ᱵᱟᱦᱟ ᱫᱚ ᱡᱟᱦᱟᱸ ᱛᱮᱦᱮᱧ ᱵᱚᱱ ᱠᱟᱹᱢᱤ ᱠᱟᱱᱟ, ᱱᱚᱣᱟ ᱫᱚ ᱯᱟᱪᱷᱮᱱ ᱟᱜᱟᱢ ᱥᱮᱫ ᱛᱮᱦᱮᱧ ᱫᱚ ᱵᱟᱹᱲᱤᱡᱟᱜ ᱦᱚᱨ ᱥᱮᱫ ᱵᱚᱱ ᱤᱫᱤᱭᱮᱫᱼᱟ᱾ ᱩᱭᱦᱟᱹᱨᱚᱜ ᱢᱟ ᱱᱚᱣᱟ ᱫᱚ᱾ ᱪᱮ ᱯᱟᱪᱷᱮ ᱱᱚᱣᱟ ᱫᱚ, ᱱᱚᱣᱟ ᱠᱚ ᱦᱩᱱᱟᱹᱝ ᱜᱟᱱ ᱠᱚᱜᱼᱟ, ᱛᱮᱦᱮᱧ ᱫᱚ ᱱᱚᱣᱟ ᱫᱚ ᱵᱟᱵᱚᱱ ᱵᱤᱪᱟᱹᱨ ᱡᱚᱝ ᱠᱟᱱᱟ ᱡᱮ ᱛᱮᱦᱮᱧ ᱟᱵᱚ ᱤᱱᱠᱩ ᱜᱟᱬᱟ ᱜᱮ, ᱯᱤᱞᱪᱩ ᱜᱟᱬᱟ ᱠᱟᱱ ᱜᱮᱭᱟ ᱵᱚᱱ, ᱤᱱᱟᱹ ᱥᱟᱶᱛᱟ ᱨᱮᱱ ᱜᱮ ᱥᱟᱱᱟᱢ ᱦᱚᱱ ᱦᱚᱯᱚᱱ ᱠᱚ ᱠᱟᱱᱟ ᱵᱚᱱ᱾ ᱮᱱᱠᱷᱟᱱ ᱪᱮᱫᱟᱜ ᱵᱟᱝ ᱟᱵᱚ ᱢᱤᱫ ᱫᱤᱱ ᱛᱮ, ᱢᱤᱫ ᱛᱤᱛᱷᱤ ᱨᱮ ᱟᱵᱚ ᱢᱟᱱᱟᱣ ᱞᱟᱹᱠᱛᱤ ᱠᱟᱱᱟ, ᱯᱮᱨᱮᱡ ᱩᱢᱟᱹᱲ ᱞᱟᱹᱠᱛᱤ ᱠᱟᱱᱟ? ᱪᱮᱫ ᱱᱚᱣᱟ ᱵᱟᱭ ᱜᱟᱯᱟᱱᱟ? ᱟᱫᱚ ᱱᱚᱣᱟ ᱠᱚ ᱵᱟᱝ ᱠᱟᱛᱮᱱ ᱛᱮᱦᱮᱧ ᱫᱚ ᱟᱨᱦᱚᱸ ᱱᱟᱣᱟ ᱡᱤᱱᱤᱥ ᱵᱚᱱ ᱥᱤᱨᱡᱟᱹᱣᱮᱫᱼᱟ᱾ ᱵᱟᱝ ᱵᱟᱝ ᱛᱮᱜᱮ ᱱᱚᱜᱼᱚᱭ ᱞᱮᱠᱷᱟ ᱟᱹᱪᱩᱨ ᱞᱮᱠᱷᱟᱱ ᱫᱚ 5-6 ᱥᱮᱨᱢᱟ ᱨᱮ ᱟᱹᱰᱤᱜᱟᱱ ᱡᱟᱭᱜᱟ ᱨᱮᱜᱮ ᱱᱟᱣᱟ ᱱᱟᱣᱟ ᱡᱤᱱᱤᱥ ᱛᱮᱦᱮᱧ ᱦᱩᱭᱩᱜ ᱠᱟᱱᱟ, ᱱᱟᱣᱟ ᱱᱟᱣᱟ ᱫᱤᱥᱚᱢ ᱡᱟᱦᱮᱨ ᱵᱚᱱ ᱵᱮᱨᱮᱫ ᱠᱮᱜᱼᱟ᱾ ᱟᱨ ᱚᱱᱟ ᱡᱟᱭᱜᱟ ᱨᱮᱫᱚ ᱥᱩᱢᱩᱝ ᱱᱚᱜᱼᱚᱭ ᱵᱟᱦᱟ ᱜᱮᱵᱚᱱ ᱵᱚᱸᱜᱟᱭᱮᱜᱼᱟ, ᱵᱟᱦᱟ ᱥᱩᱢᱩᱝ ᱜᱮ᱾ ᱟᱫᱚ ᱪᱮᱫ ᱟᱵᱚᱣᱟᱜ ᱫᱚ ᱱᱚᱜᱼᱚᱭ ᱡᱮ 12 ᱪᱟᱸᱫᱳ ᱨᱮ 12 ᱜᱚᱴᱟᱝ ᱜᱟᱱ ᱛᱮᱦᱮᱧ ᱦᱩᱭᱩᱜ ᱠᱟᱱᱟ ᱵᱚᱸᱜᱟ ᱢᱮᱱᱟᱜ ᱟᱠᱟᱫᱼᱟ᱾ ᱮᱱᱠᱷᱟᱱ ᱪᱮᱫ ᱛᱮᱦᱮᱧ ᱥᱟᱹᱨᱤᱜᱮ ᱟᱵᱚ ᱫᱚ ᱚᱱᱟ ᱡᱟᱭᱜᱟ ᱨᱮᱫᱚ ᱪᱮᱫ ᱢᱟᱜᱽ ᱫᱚ ᱵᱟᱵᱚᱱ ᱵᱚᱸᱜᱟᱭᱟ? ᱢᱟᱜᱽ ᱮᱛᱚᱦᱚᱵ ᱢᱟ ᱢᱟᱜᱽ ᱠᱟᱱᱟ ᱛᱟᱵᱚᱱ, ᱮᱱᱠᱷᱟᱱ ᱫᱤᱥᱚᱢ ᱢᱟᱜᱽ ᱫᱚ ᱵᱟᱵᱚᱱ ᱵᱚᱸᱜᱟᱭᱟ? ᱫᱤᱥᱚᱢ ᱥᱚᱦᱨᱟᱭᱚᱜ ᱠᱟᱱᱟ ᱵᱚᱱ, ᱟᱨᱦᱚᱸ ᱫᱤᱥᱚᱢ ᱮᱨᱚᱜ ᱵᱟᱵᱚᱱ ᱵᱚᱸᱜᱟ ᱫᱟᱲᱮᱭᱟᱜᱼᱟ? ᱟᱫᱚ ᱱᱚᱜᱼᱚ ᱱᱚᱝᱠᱟ ᱟᱵᱚ ᱛᱮᱫ ᱛᱮᱜᱮ ᱱᱚᱜᱼᱚ ᱱᱚᱝᱠᱟ ᱟᱵᱚᱣᱟᱜ ᱥᱚᱢᱟᱡᱽ ᱫᱚ ᱚᱠᱟ ᱥᱮᱫ ᱵᱚᱱ ᱤᱫᱤᱭᱮᱜᱼᱟ ᱵᱟᱯᱫᱷᱚᱱ? ᱥᱟᱱᱟᱢ ᱠᱚᱜᱮ ᱵᱚᱱ ᱱᱚᱣᱟ ᱫᱚᱵᱚᱱ ᱵᱤᱪᱟᱹᱨ ᱢᱤᱫᱟ᱾ ᱟᱨ ᱩᱭᱦᱟᱹᱨ ᱵᱤᱪᱟᱹᱨ ᱢᱤᱫ ᱠᱟᱛᱮᱫ ᱜᱮ ᱱᱚᱣᱟ ᱡᱤᱱᱤᱥ ᱠᱚᱫᱚ ᱜᱟᱯᱟᱱ ᱠᱟᱱ ᱵᱟᱭ ᱜᱟᱯᱟᱱ ᱠᱟᱱ, ᱱᱚᱣᱟ ᱫᱚ ᱟᱵᱚ ᱥᱩᱢᱩᱝ ᱫᱚ ᱵᱟᱝ, ᱟᱵᱚ ᱢᱟᱹᱱᱢᱤ ᱦᱚᱯᱚᱱ ᱥᱩᱢᱩᱝ ᱫᱚ ᱵᱟᱝᱟ᱾ ᱡᱩᱫᱤ ᱵᱚᱱ ᱩᱭᱦᱟᱹᱨᱮᱫ ᱜᱮᱭᱟ, ᱟᱵᱚᱣᱟᱜ ᱫᱚ ᱚᱱᱮ ᱵᱚᱱ ᱢᱮᱱ ᱠᱮᱫ ᱞᱮᱠᱟ ᱱᱤᱨ ᱟᱨ ᱵᱟᱨ ᱢᱮᱱᱟᱜᱼᱟ᱾ ᱡᱟᱦᱟᱸᱭ ᱞᱟᱹᱜᱤᱫ ᱛᱮ ᱛᱮᱦᱮᱧ ᱟᱵᱚ ᱵᱚᱱ ᱱᱚᱣᱟ ᱵᱚᱱ ᱯᱮᱨᱮᱡ ᱩᱢᱟᱹᱲᱮᱫ ᱠᱚᱣᱟ, ᱩᱱᱠᱩ ᱜᱮ ᱠᱩᱞᱤ ᱠᱚ ᱠᱷᱟᱱ ᱟᱹᱰᱤ ᱱᱟᱯᱟᱭᱚᱜᱼᱟ᱾ ᱟᱫᱚ ᱱᱚᱝᱠᱟ ᱦᱚᱸᱵᱚᱱ ᱢᱮᱱᱟ, ᱟᱹᱰᱤᱜᱟᱱ ᱦᱚᱲ ᱫᱚ ᱠᱤᱪᱷᱩ ᱦᱚᱲ ᱥᱟᱞᱟᱜ ᱱᱚᱣᱟ ᱤᱫᱤ ᱠᱟᱛᱮᱫ ᱜᱟᱯᱟᱞᱢᱟᱨᱟᱣ ᱦᱚᱸ ᱦᱩᱭ ᱟᱠᱟᱱᱟ᱾ ᱩᱱᱠᱩ ᱠᱚ ᱢᱮᱱᱟ, ᱱᱚᱜᱼᱚᱭ ᱱᱩᱱᱟᱹᱜ ᱫᱤᱱ ᱦᱩᱭᱩᱜ ᱠᱟᱱᱟ, ᱩᱱᱟᱹᱜ ᱫᱤᱱ ᱠᱷᱚᱱᱟᱜ ᱱᱚᱜᱼᱚᱭ ᱞᱮ ᱵᱚᱸᱜᱟ ᱟᱹᱜᱩ ᱠᱮᱜᱼᱟ ᱱᱚᱣᱟ ᱫᱤᱥᱚᱢ ᱵᱟᱦᱟ ᱧᱩᱛᱩᱢ ᱛᱮ, ᱱᱤᱛᱚᱜ ᱫᱷᱟᱹᱨᱤᱡ ᱵᱟᱞᱮ ᱵᱟᱹᱲᱤᱡ ᱟᱠᱟᱱᱟ, ᱱᱚᱝᱠᱟ ᱠᱷᱟᱱ ᱦᱩᱱᱟᱹᱝ ᱵᱟᱹᱲᱤᱡ ᱠᱚᱜᱼᱟ ᱞᱮ᱾ ᱟᱫᱚᱧ ᱢᱮᱛᱟ ᱠᱚᱣᱟ, ᱦᱳᱭ ᱟᱹᱯᱩᱧ, ᱚᱱᱟ ᱢᱟ ᱱᱟᱯᱟᱭ ᱠᱟᱛᱷᱟ ᱠᱟᱱ ᱜᱮᱭᱟ, ᱵᱟᱵᱚᱱ ᱵᱟᱹᱲᱤᱡ ᱟᱠᱟᱱᱟ᱾ ᱟᱫᱚ ᱛᱮᱦᱮᱧ ᱫᱚ ᱟᱭᱳᱼᱵᱟᱵᱟ ᱱᱤᱡᱮᱨ ᱮᱸᱜᱟᱛ ᱟᱯᱟᱛ ᱡᱩᱫᱤᱢ ᱫᱟᱞ ᱠᱤᱱᱟ ᱟᱨᱮᱢ ᱢᱮᱛᱟ ᱠᱤᱱᱟ, ᱩᱠᱩᱨᱤᱡ ᱤᱧ ᱵᱟᱹᱲᱤᱡ ᱮᱱᱟ, ᱱᱤᱛᱚᱜ ᱜᱤᱧ ᱫᱟᱞ ᱠᱮᱫ ᱵᱮᱱᱟ, ᱩᱠᱩᱨᱤᱧ ᱵᱟᱹᱲᱤᱡ ᱟᱠᱟᱱᱟ? ᱟᱫᱚ ᱱᱚᱜᱼᱚ ᱱᱚᱝᱠᱟᱱ ᱠᱟᱛᱷᱟ ᱠᱟᱱᱟ᱾ ᱟᱵᱚᱨᱮᱱ ᱮᱸᱜᱟᱛ ᱟᱯᱟᱛ ᱠᱚ ᱠᱟᱱᱟ ᱠᱚ᱾ ᱟᱫᱚ ᱵᱟᱹᱲᱤᱡ ᱫᱚ ᱦᱚᱴᱟᱛ ᱫᱚ ᱥᱚᱸᱜᱮ ᱫᱚ ᱵᱟᱭ ᱵᱟᱹᱲᱤᱡᱟ, ᱢᱮᱱᱠᱷᱟᱱ ᱚᱠᱛᱚ ᱚᱱᱟ ᱦᱤᱡᱩᱜᱚᱜᱼᱟ, ᱩᱱ ᱚᱠᱛᱚ ᱨᱮᱫᱚ ᱛᱮᱦᱮᱧ ᱫᱚ ᱦᱩᱭᱩᱜ ᱠᱟᱱᱟ, ᱟᱵᱚ ᱦᱚᱸᱵᱚᱱ ᱦᱟᱲᱟᱢ ᱵᱩᱰᱷᱤᱜ ᱫᱚ᱾ ᱮᱱᱠᱷᱟᱱ ᱪᱮᱫ ᱡᱟᱦᱟᱸ ᱦᱚᱯᱚᱱ ᱠᱚ ᱛᱮᱦᱮᱧ ᱫᱚᱠᱚ ᱟᱵᱚᱨᱮᱱ ᱟᱭᱳᱼᱵᱟᱵᱟ ᱡᱩᱫᱤ ᱵᱚᱱ ᱦᱟᱨᱠᱮᱛ ᱠᱚᱥᱴᱚ ᱠᱟᱠᱚᱣᱟ, ᱪᱮᱫ ᱚᱱᱟ ᱡᱤᱱᱤᱥ ᱫᱚ ᱵᱟᱭ ᱨᱩᱣᱟᱹᱲᱟ? ᱟᱫᱚ ᱱᱚᱜᱼᱚ ᱱᱚᱣᱟ ᱡᱤᱱᱤᱥ ᱠᱚᱜᱮ ᱢᱟ ᱩᱭᱦᱟᱹᱨᱚᱜ ᱢᱟ᱾ ᱦᱳᱭ ᱟᱹᱯᱩᱧ, ᱱᱚᱣᱟ ᱡᱩᱫᱤ ᱟᱵᱚ ᱵᱚᱱ ᱢᱮᱱ ᱦᱚᱪᱚᱭᱮᱫᱼᱟ ᱡᱮ ᱫᱤᱥᱚᱢ ᱵᱟᱦᱟ ᱡᱩᱫᱤ ᱵᱚᱱ ᱢᱮᱱ ᱦᱚᱪᱚᱭᱮᱫᱼᱟ ᱟᱨ ᱵᱚᱱ ᱢᱟᱱᱟᱣᱮᱫ ᱜᱮᱭᱟ, ᱮᱱᱠᱷᱟᱱ ᱟᱹᱯᱩᱧ ᱱᱚᱝᱠᱟ ᱵᱟᱭ ᱜᱟᱱᱚᱜᱼᱟ ᱛᱮᱦᱮᱧ ᱫᱚ᱾ ᱛᱮᱦᱮᱧ ᱦᱩᱭᱩᱜ ᱠᱟᱱᱟ ᱫᱤᱥᱚᱢ ᱢᱮᱱ ᱠᱮᱜᱼᱟ ᱵᱚᱱ ᱡᱮ ᱵᱟᱝᱟ ᱫᱤᱥᱚᱢ ᱡᱟᱠᱟᱛ ᱨᱮᱱ ᱟᱵᱚ ᱫᱚᱵᱚᱱ ᱵᱟᱦᱟᱜ ᱠᱟᱱᱟ, ᱚᱱᱟ ᱛᱮᱜᱮ ᱫᱤᱥᱚᱢ ᱵᱟᱦᱟ ᱵᱚᱱ ᱢᱮᱱ ᱦᱚᱪᱚᱭᱮᱫᱼᱟ᱾ ᱮᱱᱠᱷᱟᱱ ᱪᱮᱫ ᱱᱚᱝᱠᱟ ᱵᱟᱭ ᱜᱟᱱᱚᱜᱼᱟ? ᱜᱟᱯᱟ ᱦᱚᱸ ᱢᱟ ᱱᱚᱝᱠᱟ ᱦᱚᱸᱠᱚ ᱫᱟᱲᱮᱭᱟᱜᱼᱟ ᱡᱮ ᱛᱮᱦᱮᱧ ᱦᱩᱭᱩᱜ ᱠᱟᱱᱟ ᱡᱤᱞᱟ ᱵᱟᱦᱟ, ᱨᱟᱡᱽᱡᱚ ᱵᱟᱦᱟ, ᱵᱟᱠᱷᱟᱱ ᱵᱞᱚᱠ ᱵᱟᱦᱟ, ᱪᱮ ᱯᱚᱧᱪᱟᱭᱮᱛ ᱵᱟᱦᱟ᱾ ᱢᱮᱱᱟᱠᱚ ᱵᱟᱝᱟ ᱟᱞᱮ ᱫᱚ ᱯᱚᱧᱪᱟᱭᱮᱛ ᱨᱮ, ᱱᱤᱱᱟᱹᱜ ᱯᱚᱧᱪᱟᱭᱮᱛ ᱨᱮ, ᱱᱚᱣᱟ ᱯᱚᱧᱪᱟᱭᱮᱛ ᱨᱮ ᱡᱟᱦᱟᱸ ᱛᱤᱱᱟᱹᱜ ᱜᱮ ᱟᱹᱛᱩ ᱢᱮᱱᱟᱜ ᱟᱠᱟᱫᱟ, ᱥᱟᱱᱟᱢ ᱠᱚᱜᱮ ᱡᱟᱣᱨᱟ ᱢᱤᱫ ᱠᱟᱛᱮ ᱱᱚᱣᱟ ᱞᱮ ᱱᱚᱝᱠᱟᱭᱮᱫᱼᱟ᱾ ᱮᱱᱠᱷᱟᱱ ᱱᱚᱣᱟ ᱡᱤᱱᱤᱥ ᱜᱮ ᱛᱮᱦᱮᱧ ᱟᱵᱚ ᱟᱵᱚ ᱛᱮᱫ ᱛᱮᱜᱮ ᱚᱠᱟ ᱥᱮᱫ ᱵᱚᱱ ᱤᱫᱤᱭᱮᱫᱼᱟ, ᱢᱟ ᱱᱟᱦᱟᱜ ᱩᱭᱦᱟᱹᱨᱚᱜ ᱢᱟ᱾ ᱱᱚᱜᱼᱚᱭ ᱵᱟᱝ ᱵᱟᱝ ᱛᱮ ᱧᱮᱞ ᱧᱮᱞ ᱛᱮᱜᱮ ᱱᱚᱜᱼᱚᱭ ᱥᱮᱴᱮᱨᱮᱱᱟ ᱟᱵᱚ ᱵᱚ ᱵᱩᱡᱷᱟᱹᱣ ᱫᱟᱲᱮᱭᱟᱜ ᱠᱟᱱ ᱜᱮᱭᱟ, ᱱᱤᱛᱚᱜ ᱟᱹᱰᱤᱜᱟᱱ ᱡᱟᱭᱜᱟ ᱨᱮᱜᱮ, ᱟᱹᱰᱤᱜᱟᱱ ᱠᱚᱞᱮᱡᱽ ᱨᱮᱜᱮ ᱟᱵᱚ ᱡᱟᱦᱟᱸ ᱛᱤᱱᱟᱹᱜ ᱜᱮ ᱟᱹᱫᱤᱢ ᱠᱚ ᱛᱟᱞᱟᱨᱮ ᱢᱮᱱᱟᱜ ᱟᱠᱟᱫᱼᱟ, ᱚᱱᱟ ᱡᱟᱭᱜᱟ ᱨᱮ ᱛᱮᱦᱮᱧ ᱱᱚᱜᱼᱚᱭ ᱠᱚᱞᱮᱡᱽ ᱵᱟᱦᱟ ᱦᱚᱸᱵᱚᱱ ᱟᱹᱜᱩ ᱠᱮᱜᱼᱟ, ᱠᱚᱞᱮᱡᱽ ᱵᱟᱦᱟ ᱦᱚᱸᱵᱚᱱ ᱢᱟᱱᱟᱣᱮᱜᱼᱟ᱾ ᱮᱱᱠᱷᱟᱱ ᱪᱮᱫ ᱱᱚᱣᱟ ᱫᱚ ᱛᱤᱱᱟᱹᱜ ᱱᱟᱯᱟᱭᱚᱜ ᱠᱟᱱᱟ? ᱚᱸᱰᱮ ᱦᱩᱭᱩᱜ ᱠᱟᱱᱟ ᱮᱱᱮᱡ ᱥᱮᱨᱮᱧᱮᱜᱼᱟ ᱵᱚᱱ, ᱵᱟᱦᱟ ᱥᱮᱨᱮᱧ ᱵᱚᱱ ᱥᱮᱨᱮᱧᱮᱜᱼᱟ ᱟᱨ ᱵᱟᱦᱟ ᱮᱱᱮᱡ ᱦᱚᱸᱵᱚᱱ ᱮᱱᱮᱡ ᱠᱟᱱᱟ, ᱨᱩᱭᱮᱜᱼᱟ ᱵᱚᱱ, ᱮᱢᱟᱱᱮᱜᱼᱟ ᱵᱚᱱ᱾ ᱮᱱᱠᱷᱟᱱ ᱱᱚᱜᱼᱚᱭ ᱥᱮᱴᱮᱨᱮᱱ ᱜᱮ, ᱮᱱᱠᱷᱟᱱ ᱜᱟᱯᱟ ᱛᱮᱢᱟ ᱠᱟᱹᱡ ᱠᱟᱹᱡ ᱛᱮ ᱥᱠᱩᱞ ᱵᱟᱦᱟ ᱦᱚᱸᱵᱚᱱ ᱢᱟᱱᱟᱣᱟ, ᱴᱤᱭᱩᱥᱚᱱ ᱵᱟᱦᱟ ᱦᱚᱸᱵᱚᱱ ᱢᱟᱱᱟᱣᱟ᱾ ᱮᱱᱠᱷᱟᱱ ᱟᱵᱚ ᱛᱮᱫ ᱛᱮᱜᱮ ᱱᱚᱣᱟ ᱛᱮᱦᱮᱧ ᱦᱩᱭᱩᱜ ᱠᱟᱱᱟ, ᱪᱮᱫ ᱱᱚᱣᱟ ᱫᱚ ᱵᱚᱱ ᱵᱟᱹᱲᱤᱡᱮᱜᱼᱟ ᱪᱮ ᱵᱚᱱ ᱵᱩᱜᱤᱭᱮᱜᱼᱟ ᱵᱚᱱ? ᱢᱟ ᱩᱭᱦᱟᱹᱨᱚᱜ ᱢᱟ ᱱᱚᱣᱟ ᱠᱚᱫᱚ᱾ ᱮᱱᱠᱷᱟᱱ ᱠᱟᱛᱷᱟ ᱦᱩᱭᱩᱜ ᱠᱟᱱᱟ, ᱮᱱᱠᱷᱟᱱ ᱟᱵᱚ ᱠᱚ ᱛᱟᱞᱟᱨᱮ ᱱᱚᱜᱼᱚ ᱱᱚᱝᱠᱟ ᱡᱮ ᱡᱟᱦᱟᱨ ᱟᱯᱟᱱ ᱟᱹᱯᱤᱱ, ᱡᱮ ᱡᱟᱦᱟᱨ ᱵᱚᱱ ᱢᱟᱱᱟᱣ ᱡᱚᱝ ᱠᱟᱱᱟ, ᱤᱱᱟᱹ ᱡᱤᱱᱤᱥ ᱠᱟᱱ ᱜᱮᱭᱟ, ᱟᱨ ᱚᱱᱟ ᱥᱟᱶᱛᱟ ᱨᱮᱱ ᱦᱚᱲ ᱠᱟᱱ ᱜᱮᱭᱟ ᱵᱚᱱ᱾ ᱟᱫᱚ ᱛᱟᱭᱚᱢ ᱫᱚᱵᱚᱱ ᱢᱮᱱᱟ ᱱᱟᱦᱟᱜ, ᱠᱤᱪᱷᱩᱜᱟᱱ ᱫᱤᱱ ᱯᱟᱨᱚᱢ ᱞᱮᱱᱠᱷᱟᱱ ᱫᱚ, ᱟᱞᱮ ᱫᱚ ᱥᱮᱫᱟᱭ ᱠᱷᱚᱱ ᱜᱮ ᱟᱞᱮ ᱫᱚ ᱠᱚᱞᱮᱡᱽ ᱨᱮᱫᱚᱞᱮ ᱵᱟᱦᱟ ᱟᱠᱟᱱᱟ, ᱠᱚᱞᱮᱡᱽ ᱵᱟᱦᱟ ᱟᱠᱟᱱᱟᱞᱮ, ᱥᱮᱫᱟᱭ ᱠᱷᱚᱱ ᱜᱮ ᱟᱞᱮ ᱫᱚ ᱫᱤᱥᱚᱢ ᱵᱟᱦᱟ ᱟᱠᱟᱱᱟᱞᱮ, ᱥᱮᱫᱟᱭ ᱠᱷᱚᱱ ᱜᱮ ᱟᱞᱮ ᱫᱚ ᱵᱞᱚᱠ ᱵᱟᱦᱟ ᱟᱠᱟᱱᱟᱞᱮ, ᱥᱮᱫᱟᱭ ᱠᱷᱚᱱ ᱜᱮ ᱟᱞᱮ ᱫᱚ ᱨᱟᱡᱽᱡᱚ ᱵᱟᱦᱟ ᱟᱠᱟᱱᱟᱞᱮ, ᱱᱚᱝᱠᱟ ᱦᱚᱸ ᱵᱩᱡᱷᱟᱹᱜᱼᱟ᱾ ᱪᱤᱠᱟᱹᱛᱮ? ᱱᱚᱜᱼᱚᱭ ᱵᱟᱝ ᱵᱟᱝᱛᱮ ᱟᱯᱟᱱ ᱟᱹᱯᱤᱱ ᱛᱮᱦᱮᱧ ᱵᱚᱱ ᱠᱩᱯᱩᱞᱤ ᱧᱟᱯᱟᱢ ᱞᱮᱱᱠᱷᱟᱱ, ᱱᱚᱣᱟ ᱵᱟᱦᱟ ᱡᱤᱱᱤᱥ ᱜᱮ ᱱᱟᱦᱟᱜ ᱡᱮ ᱡᱟᱦᱟᱸ ᱨᱮ ᱢᱮᱱᱟ ᱡᱮ ᱵᱟᱝᱟ ᱟᱞᱮ ᱫᱚ, ᱚᱠᱚᱭ ᱪᱚ ᱱᱟᱦᱟᱜ ᱢᱮᱱᱟ ᱟᱞᱮ ᱫᱚ ᱥᱮᱫᱟᱭ ᱠᱷᱚᱱᱟᱜ ᱜᱮ ᱟᱞᱮ ᱫᱚ ᱢᱩᱞᱩᱜ ᱢᱚᱬᱮ ᱢᱟᱦᱟ ᱨᱮ, ᱚᱠᱚᱭ ᱢᱮᱱᱟ ᱟᱞᱮ ᱫᱚ ᱠᱩᱱᱟᱹᱢᱤ ᱛᱟᱭᱚᱢ ᱜᱮᱞᱮ ᱵᱟᱦᱟᱜᱼᱟ, ᱚᱠᱚᱭ ᱪᱚᱭ ᱢᱮᱱᱟ ᱛᱮᱦᱮᱧ ᱦᱩᱭᱩᱜ ᱠᱟᱱᱟ ᱠᱩᱱᱟᱹᱢᱤ ᱨᱮᱞᱮ ᱵᱟᱦᱟᱜ ᱠᱟᱱᱟ᱾ ᱟᱫᱚ ᱦᱟᱯᱲᱟᱢ ᱠᱚᱫᱚ ᱪᱮ ᱵᱚᱸᱜᱟ ᱵᱩᱨᱩ ᱫᱚ ᱤᱱᱠᱩ ᱵᱚᱸᱜᱟ ᱜᱮ ᱟᱨ ᱤᱱᱟᱹ ᱡᱤᱱᱤᱥ ᱜᱮ ᱱᱟᱦᱟᱜ᱾ ᱡᱟᱦᱮᱨ ᱦᱚᱸ ᱡᱟᱦᱮᱨ ᱜᱮᱵᱚᱱ ᱢᱮᱱᱮᱜᱼᱟ, ᱜᱚᱸᱥᱟᱲᱮ ᱦᱚᱸ ᱜᱚᱸᱥᱟᱲᱮ ᱜᱮᱵᱚᱱ ᱢᱮᱱᱮᱜᱼᱟ, ᱟᱨ ᱩᱱᱠᱩ ᱡᱟᱦᱟᱸ ᱵᱚᱸᱜᱟ ᱵᱩᱨᱩ ᱵᱚᱱ ᱧᱩᱛᱩᱢᱮᱫ ᱠᱚᱣᱟ, ᱩᱱᱠᱩ ᱦᱚᱸ ᱤᱱᱠᱩ ᱜᱮ, ᱟᱨ ᱵᱟᱦᱟ ᱦᱚᱸ ᱤᱱᱟᱹ ᱜᱮᱵᱚᱱ ᱵᱚᱸᱜᱟ ᱡᱚᱝ ᱠᱟᱱᱟ᱾ ᱟᱨ ᱪᱟᱸᱫᱚ ᱦᱚᱸ ᱤᱱᱤᱜᱮ ᱱᱟᱦᱟᱜ ᱮ ᱢᱩᱞᱩᱜᱚᱜ ᱠᱟᱱᱟ, ᱟᱨ ᱵᱚᱸᱜᱟ ᱦᱚᱸ ᱤᱱᱤᱜᱮ ᱛᱮᱦᱮᱧ ᱫᱚᱭ ᱨᱟᱠᱟᱵ ᱠᱟᱱᱟ, ᱟᱨ ᱤᱱᱤᱜᱮ ᱦᱟᱹᱥᱩᱨᱚᱜ ᱠᱟᱱᱟ, ᱟᱨ ᱤᱱᱤᱜᱮ ᱠᱩᱱᱟᱹᱢᱤᱜ ᱠᱟᱱᱟᱭ, ᱟᱨ ᱤᱱᱤᱜᱮ ᱦᱩᱭᱩᱜ ᱠᱟᱱᱟ ᱟᱢᱵᱟᱵᱟᱹᱥᱭᱟᱹᱜ ᱠᱟᱱᱟᱭ᱾ ᱟᱨ ᱩᱱᱠᱩ ᱵᱚᱸᱜᱟ ᱵᱩᱨᱩ ᱜᱮ ᱛᱮᱦᱮᱧ ᱦᱩᱭᱩᱜ ᱠᱟᱱᱟ ᱟᱵᱚ ᱫᱚᱵᱚᱱ ᱫᱮᱵᱟ ᱥᱮᱵᱟᱭᱮᱫ ᱠᱚᱣᱟ᱾ ᱮᱱᱠᱷᱟᱱ ᱨᱟᱭ ᱫᱚ ᱪᱮᱫ ᱞᱮᱠᱟᱛᱮ ᱟᱵᱚ ᱛᱟᱞᱟᱨᱮ ᱱᱚᱜᱼᱚ ᱱᱚᱝᱠᱟ ᱦᱟᱹᱴᱤᱧ ᱢᱮᱱᱟᱜᱼᱟ? ᱪᱮ ᱯᱟᱪᱷᱮ ᱱᱚᱣᱟ ᱫᱚ ᱟᱵᱚ ᱛᱮᱫ ᱛᱮᱭᱟᱜ ᱠᱟᱱᱟ, ᱟᱵᱚ ᱵᱮᱱᱟᱣᱟᱜ ᱠᱟᱱᱟ ᱱᱚᱣᱟ ᱠᱚᱫᱚ? ᱟᱫᱚ ᱱᱚᱣᱟ ᱡᱤᱱᱤᱥ ᱠᱚᱜᱮ ᱟᱵᱚ ᱟᱵᱚ ᱛᱟᱞᱟᱨᱮ ᱫᱩᱲᱩᱵ ᱢᱤᱫ ᱠᱟᱛᱮᱱ, ᱟᱪᱟᱨ ᱢᱤᱫ, ᱵᱤᱪᱟᱹᱨ ᱢᱤᱫ ᱠᱟᱛᱮᱱ, ᱱᱚᱜᱼᱚᱭ ᱡᱮ ᱱᱚᱜᱼᱚᱭ ᱫᱤᱥᱚᱢ ᱵᱟᱦᱟ ᱵᱚᱱ ᱢᱮᱱᱮᱜᱼᱟ, ᱪᱮ ᱠᱚᱞᱮᱡᱽ ᱵᱟᱦᱟ ᱵᱚᱱ ᱢᱮᱱᱮᱜᱼᱟ, ᱪᱮ ᱱᱚᱜᱼᱚᱭ ᱡᱟᱦᱟᱸ ᱜᱮ ᱱᱟᱦᱟᱜ ᱱᱚᱝᱠᱟ ᱦᱩᱭᱩᱜᱚᱜ ᱠᱟᱱ, ᱱᱚᱣᱟ ᱠᱚᱫᱚ ᱟᱪᱟᱨ ᱢᱤᱫ ᱵᱤᱪᱟᱹᱨ ᱢᱤᱫ ᱞᱟᱹᱠᱛᱤ ᱠᱟᱱᱟ᱾ ᱟᱨ ᱛᱮᱦᱮᱧ ᱦᱩᱭᱩᱜ ᱠᱟᱱᱟ ᱫᱤᱥᱚᱢ ᱡᱟᱠᱟᱛ ᱨᱮ ᱟᱵᱚ ᱫᱚ ᱡᱟᱦᱟᱸ ᱥᱟᱶᱛᱟ ᱨᱮᱱᱟᱝ ᱨᱟᱭ ᱠᱟᱱᱟ, ᱚᱱᱟ ᱯᱟᱸᱡᱟ ᱞᱟᱹᱠᱛᱤ ᱠᱟᱱᱟ᱾ ᱟᱨ ᱢᱤᱫ ᱛᱮ ᱟᱵᱚ ᱫᱚ ᱡᱮᱢᱚᱱ ᱵᱟᱦᱟ ᱫᱚ ᱮᱠᱫᱚᱢ ᱱᱤᱦᱟᱹᱛ ᱜᱮ ᱞᱟᱹᱠᱛᱤ ᱠᱟᱱᱟ᱾ ᱟᱨ ᱵᱟᱝᱠᱷᱟᱱ ᱱᱚᱣᱟ ᱧᱮᱞᱛᱮ ᱪᱷᱟᱹᱛᱤᱠ ᱯᱟᱴᱷᱚᱠ ᱠᱚ ᱢᱮᱱᱟᱠᱚ, ᱱᱩᱠᱩ ᱛᱟᱞᱟ ᱨᱮᱫᱚ ᱟᱯᱟᱱ ᱫᱤᱲᱟᱹᱝ ᱜᱮᱭᱟ᱾ ᱟᱯᱟᱱ ᱫᱤᱲᱟᱹᱝ ᱜᱮᱭᱟ ᱢᱟᱱᱮ ᱫᱚ ᱱᱩᱠᱩ ᱛᱟᱞᱟᱨᱮ, ᱟᱠᱚ ᱛᱟᱞᱟ ᱨᱮᱜᱮ ᱥᱟᱹᱜᱟᱹᱭ ᱡᱚᱯᱲᱟᱣ ᱢᱤᱫ ᱵᱟᱹᱱᱩᱜ ᱟᱹᱱᱤᱡ᱾ ᱡᱟᱦᱟᱸ ᱞᱮᱠᱟ ᱜᱮᱵᱚᱱ ᱡᱟᱦᱟᱸ ᱪᱤᱠᱟᱹ ᱫᱟᱲᱮᱭᱟᱠᱚᱣᱟ, ᱡᱟᱦᱟᱸ ᱥᱮᱫ ᱜᱮᱵᱚᱱ ᱤᱫᱤ ᱫᱟᱲᱮᱭᱟᱠᱚᱣᱟ᱾ ᱱᱚᱝᱠᱟ ᱦᱚᱸ ᱦᱩᱭᱩᱜᱚᱜ ᱠᱟᱱᱟ ᱛᱚ ᱡᱮ ᱱᱚᱣᱟ ᱧᱩᱛᱩᱢ ᱛᱮ ᱥᱴᱮᱡᱽ ᱥᱳ ᱠᱚᱨᱮ ᱠᱚ ᱤᱫᱤᱭᱮᱫ ᱠᱚᱣᱟ, ᱫᱮᱞᱟ ᱦᱟᱸᱰᱮ ᱵᱚᱱ ᱮᱱᱮᱡᱼᱟ, ᱵᱟᱦᱟ ᱮᱱᱮᱡ ᱯᱮ᱾ ᱮᱱᱠᱷᱟᱱ ᱚᱱᱮ ᱡᱮ ᱢᱟᱱᱟᱣ ᱟᱨ ᱵᱟᱛᱟᱣ ᱛᱟᱦᱮᱸ ᱠᱟᱱᱟ, ᱛᱮᱦᱮᱧ ᱟᱠᱷᱲᱟ ᱛᱟᱞᱟᱨᱮ ᱛᱮᱦᱮᱧ ᱵᱚᱱ ᱜᱟᱯᱟᱞᱢᱟᱨᱟᱣ ᱛᱚ, ᱫᱷᱚᱨᱚᱢ ᱟᱠᱷᱲᱟ ᱛᱟᱞᱟᱨᱮ, ᱡᱮ ᱱᱚᱣᱟ ᱫᱚ ᱟᱹᱣᱲᱤ ᱟᱹᱛᱷᱟᱹᱣᱲᱤ ᱡᱟᱭᱜᱟ ᱨᱮᱫᱚ ᱮᱱᱮᱡ ᱥᱮᱨᱮᱧ ᱫᱚ ᱮᱠᱟᱞ ᱜᱮ ᱢᱟᱱᱟ ᱜᱮᱭᱟ ᱟᱨ ᱱᱚᱣᱟ ᱠᱚᱫᱚ ᱵᱟᱭ ᱥᱟᱦᱟᱣᱟ᱾ ᱮᱱᱠᱷᱟᱱ ᱟᱵᱚ ᱛᱮᱫ ᱛᱮᱜᱮ ᱚᱱᱟ ᱨᱟᱭ ᱢᱟᱵᱚᱱ ᱨᱟᱹᱯᱩᱫ ᱠᱮᱫ ᱫᱚ, ᱦᱟᱯᱲᱟᱢ ᱠᱚᱣᱟᱜ ᱢᱟ, ᱵᱚᱸᱜᱟ ᱠᱚᱣᱟᱜ ᱨᱟᱭ ᱢᱟ ᱟᱵᱚ ᱛᱮᱫ ᱛᱮᱜᱮ ᱵᱚᱱ ᱨᱟᱹᱯᱩᱫ ᱠᱮᱫ᱾ ᱮᱱᱠᱷᱟᱱ ᱚᱠᱚᱭ ᱛᱮᱦᱮᱧ ᱫᱚ ᱥᱟᱶᱛᱟ ᱨᱮᱱᱟᱝ ᱨᱟᱹᱯᱩᱫ ᱠᱟᱹᱢᱤ ᱨᱮᱫᱚᱭ ᱪᱷᱩᱴᱟᱹᱣ ᱟᱠᱟᱱᱟ? ᱟᱵᱚ ᱵᱚᱱ ᱪᱷᱩᱴᱟᱹᱣ ᱟᱠᱟᱱᱟ ᱪᱮ ᱛᱮᱦᱮᱧ ᱪᱷᱟᱹᱛᱤᱠ ᱯᱟᱴᱷᱚᱠ ᱠᱚ ᱛᱮᱦᱮᱧ ᱜᱮ ᱟᱵᱚ ᱠᱚ ᱵᱚᱲᱦᱮᱭᱮᱫ ᱵᱚᱱᱟ? ᱟᱵᱚ ᱛᱮᱫ ᱛᱮ ᱟᱵᱚᱣᱟᱜ ᱥᱟᱶᱛᱟ ᱨᱮᱱᱟᱝ ᱨᱟᱭ ᱫᱚᱦᱟᱭ ᱡᱟᱦᱟᱸ ᱜᱮ ᱢᱮᱱᱟᱜ ᱟᱠᱟᱫ ᱟᱹᱨᱤᱪᱟᱹᱞᱤ, ᱱᱚᱜᱼᱚ ᱱᱚᱝᱠᱟ ᱟᱵᱚ ᱛᱮᱫ ᱛᱮᱜᱮ ᱱᱚᱣᱟ ᱵᱚᱱ ᱱᱚᱝᱠᱟ ᱡᱚᱝ ᱠᱟᱱᱟ᱾ ᱱᱚᱣᱟ ᱫᱚ ᱵᱟᱵᱚᱱ ᱩᱭᱦᱟᱹᱨᱮᱜᱼᱟ ᱡᱮ ᱤᱱᱠᱩ ᱜᱟᱬᱟ ᱜᱮ, ᱤᱱᱠᱩ ᱠᱟᱱ ᱜᱮᱭᱟ ᱵᱚᱱ, ᱡᱮ ᱟᱵᱚ ᱢᱤᱫ ᱮᱸᱜᱟᱛ ᱢᱤᱫ ᱟᱯᱟᱛ ᱨᱤᱱ ᱢᱤᱫ ᱫᱷᱟᱣ ᱛᱮ ᱦᱟᱯᱮ ᱟᱵᱚ ᱫᱚᱵᱚᱱ ᱵᱚᱸᱜᱟ ᱵᱩᱨᱩᱭᱟ ᱟᱨ ᱢᱤᱫ ᱫᱷᱟᱣ ᱛᱮᱜᱮ ᱵᱚᱱ ᱱᱮᱦᱚᱨ ᱜᱚᱰ ᱡᱚᱦᱟᱨᱚᱜᱼᱟ, ᱯᱟᱪᱷᱮ ᱱᱚᱣᱟᱛᱮ ᱱᱟᱯᱟᱭᱚᱜᱼᱟ, ᱵᱩᱜᱤᱜᱼᱟ ᱡᱟᱹᱛᱤ ᱞᱟᱹᱜᱤᱫ, ᱥᱟᱶᱛᱟ ᱞᱟᱹᱜᱤᱫ᱾ ᱟᱫᱚ ᱱᱚᱜᱼᱚ ᱱᱚᱝᱠᱟᱱ ᱡᱤᱱᱤᱥ ᱠᱚ ᱠᱟᱱᱟ᱾ ᱟᱫᱚ ᱢᱟ ᱟᱯᱮ ᱫᱤᱥᱚᱢ ᱦᱚᱲ ᱠᱚ, ᱮᱸᱜᱟᱧ ᱠᱚ ᱟᱨ ᱟᱹᱯᱩᱧ ᱠᱚ ᱪᱮ ᱵᱚᱭᱦᱟ ᱠᱚ ᱢᱤᱥᱨᱟ ᱠᱚᱴᱷᱮᱱ ᱠᱟᱛᱷᱟ ᱠᱚᱧ ᱫᱚᱦᱚ ᱠᱮᱜᱼᱟ᱾ ᱤᱧᱟᱹᱜ ᱠᱟᱛᱷᱟ ᱞᱮᱠᱟᱛᱮ ᱡᱟᱦᱟᱸ ᱜᱮ ᱠᱟᱛᱷᱟ ᱠᱚ ᱟᱯᱮ ᱠᱚᱴᱷᱮᱱᱤᱧ ᱨᱟᱲᱟ ᱠᱮᱜᱼᱟ, ᱱᱚᱣᱟ ᱠᱚᱫᱚ ᱥᱟᱱᱟᱢ ᱠᱚᱜᱮ ᱟᱪᱟᱨ ᱢᱤᱫ ᱵᱤᱪᱟᱹᱨ ᱢᱤᱫ ᱢᱟ᱾ ᱟᱨ ᱦᱚᱴᱟᱛ ᱨᱟᱹᱜᱤ ᱨᱮᱱᱟᱝ ᱠᱟᱛᱷᱟ ᱫᱚ ᱵᱟᱝ ᱠᱟᱱᱟ᱾ ᱪᱤᱠᱟᱹᱛᱮ ᱟᱵᱚ ᱥᱟᱶᱛᱟ ᱨᱮᱫᱚ ᱦᱟᱯᱲᱟᱢ ᱠᱚ ᱱᱩᱱᱟᱹᱜ ᱪᱮᱦᱨᱟ ᱥᱟᱶᱛᱟ ᱠᱚ ᱵᱟᱹᱜᱤ ᱟᱠᱟᱣᱟᱫᱼᱟ, ᱛᱮᱦᱮᱧ ᱚᱱᱟ ᱨᱟᱹᱜᱤ ᱟᱨ ᱨᱟᱹᱯᱟᱹᱜᱤ, ᱟᱹᱲᱤᱥ ᱟᱨ ᱟᱹᱯᱟᱹᱲᱤᱥ ᱡᱤᱱᱤᱥ ᱜᱮ ᱵᱟᱹᱱᱩᱜ ᱟᱹᱱᱤᱡ᱾ ᱟᱫᱚ ᱚᱱᱟ ᱠᱚᱜᱮ ᱥᱟᱱᱟᱢ ᱠᱚᱜᱮ ᱫᱩᱲᱩᱵ ᱢᱤᱫ ᱠᱟᱛᱮᱱ, ᱚᱲᱟᱜ ᱨᱮ ᱛᱟᱭ, ᱟᱠᱷᱲᱟ ᱨᱮ ᱛᱟᱭ, ᱪᱮ ᱟᱵᱚᱣᱟᱜ ᱡᱟᱦᱟᱸ ᱜᱮᱵᱚᱱ ᱫᱩᱲᱩᱵ ᱧᱟᱯᱟᱢ ᱠᱟᱱᱟ, ᱚᱸᱰᱮ ᱠᱚᱨᱮ ᱫᱚ ᱱᱚᱣᱟ ᱠᱚᱫᱚ ᱪᱟᱨᱪᱟ ᱟᱨ ᱱᱤᱦᱟᱹᱛᱤ ᱫᱚᱨᱠᱟᱨ ᱠᱟᱱᱟ᱾ ᱟᱨ ᱵᱤᱪᱟᱹᱨ ᱢᱤᱫ ᱠᱟᱛᱮ ᱱᱚᱣᱟ ᱡᱟᱦᱟᱸ ᱜᱮ ᱱᱟᱯᱟᱭᱚᱜᱼᱟ, ᱚᱱᱟ ᱡᱤᱱᱤᱥ ᱫᱚ ᱠᱚᱨᱟᱣ ᱞᱟᱹᱠᱛᱤ ᱠᱟᱱᱟ᱾ ᱟᱨ ᱚᱱᱟ ᱥᱟᱶ ᱥᱟᱶᱛᱮ ᱡᱩᱫᱤ ᱟᱵᱚ ᱠᱚ ᱛᱟᱞᱟᱨᱮ ᱡᱩᱫᱤ ᱵᱟᱭ ᱜᱟᱯᱟᱱᱟ, ᱮᱱᱠᱷᱟᱱ ᱚᱱᱟ ᱦᱚᱸ ᱦᱚᱨᱟ ᱢᱮᱱᱟᱜᱼᱟ᱾ ᱚᱱᱮ ᱵᱚ ᱢᱮᱱ ᱞᱮᱠᱟ, ᱟᱵᱚ ᱢᱟᱹᱱᱢᱤ ᱠᱚ ᱛᱟᱞᱟᱨᱮ ᱡᱩᱫᱤ ᱵᱟᱭ ᱜᱟᱯᱟᱱ ᱠᱟᱱᱟ, ᱮᱱᱠᱷᱟᱱ ᱚᱱᱟ ᱞᱟᱹᱜᱤᱫ ᱛᱮ ᱡᱟᱦᱟᱸᱭ ᱱᱟᱦᱟᱜ, ᱡᱟᱦᱟᱸᱭ ᱞᱟᱹᱜᱤᱫ ᱛᱮ ᱛᱮᱦᱮᱧ ᱵᱚᱱ ᱨᱮᱯᱮᱡ ᱠᱟᱱᱟ, ᱵᱚᱸᱜᱟ ᱵᱩᱨᱩ ᱞᱟᱹᱜᱤᱫ ᱛᱮᱜᱮ ᱛᱚ, ᱩᱱᱠᱩ ᱜᱮ ᱛᱮᱦᱮᱧ ᱫᱚᱵᱚᱱ ᱠᱩᱞᱤ ᱥᱟᱰᱮ ᱞᱮᱠᱚ ᱠᱷᱟᱱ ᱪᱮᱫ ᱵᱟᱹᱲᱤᱡ ᱟᱠᱟᱱᱟ? ᱟᱫᱚ ᱱᱚᱜᱼᱚ ᱱᱚᱣᱟ ᱡᱤᱱᱤᱥ ᱠᱚᱜᱮ ᱢᱟ ᱥᱟᱱᱟᱢ ᱠᱚᱜᱮ ᱵᱚᱱ ᱩᱭᱦᱟᱹᱨᱚᱜᱼᱟ, ᱵᱤᱪᱟᱹᱨ ᱢᱟ᱾ ᱟᱫᱚ ᱛᱮᱦᱮᱧᱟᱜ ᱥᱟᱛᱟᱢ ᱤᱫᱤ ᱠᱟᱛᱮᱫ ᱫᱚ ᱱᱚᱰᱮ ᱜᱤᱧ ᱠᱮᱪᱮᱫᱟ᱾ ᱢᱟ ᱥᱟᱱᱟᱢ ᱠᱚᱜᱮ ᱫᱚᱦᱲᱟ ᱛᱮ ᱤᱧᱟᱹᱜ ᱡᱚᱦᱟᱨ᱾